ᱚᱞ ᱪᱤᱠᱤ ᱵᱷᱮᱜᱮᱫ ᱟᱨᱦᱚᱸ ᱛᱤᱱᱟᱹᱝ ᱜᱟᱱ ᱴᱩᱰᱟᱹᱜ ᱪᱤᱠᱤ ᱢᱮᱱᱟᱜᱼᱟ᱾ ᱡᱟᱦᱟᱸ ᱞᱮᱠᱟ ᱟᱵᱚ ᱵᱚᱱ ᱵᱟᱰᱟᱭᱟ, ᱚᱱᱟ ᱠᱚᱫᱚ ᱦᱩᱭᱩᱜ ᱠᱟᱱᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ᱾ ᱚᱱᱟ ᱥᱟᱶᱛᱮ ᱟᱨ ᱢᱤᱫᱴᱟᱝ ᱴᱩᱰᱟᱹᱜ ᱵᱚᱱ ᱵᱮᱵᱷᱟᱨᱮᱜᱼᱟ, ᱡᱟᱦᱟᱸ ᱴᱩᱰᱟᱹᱜ ᱫᱚ ᱢᱩ ᱜᱟᱹᱦᱞᱟᱹ ᱴᱩᱰᱟᱹᱜ ᱥᱮ ᱢᱩᱜᱟᱹ ᱴᱩᱰᱟᱹᱜ ᱢᱮᱱᱛᱮ ᱵᱚᱱ ᱢᱮᱛᱟᱜ ᱠᱟᱱᱟ᱾ ᱫᱮᱞᱟ ᱮᱱᱠᱷᱟᱱ ᱚᱱᱟ ᱴᱩᱰᱟᱹᱜ ᱠᱚ ᱚᱠᱟ ᱞᱮᱠᱟᱱ ᱚᱞ ᱨᱮ ᱟᱨ ᱪᱮᱫᱟᱜ ᱵᱚᱱ ᱵᱮᱵᱷᱟᱨᱮᱜᱼᱟ, ᱚᱱᱟ ᱱᱚᱰᱮ ᱵᱚᱱ ᱧᱮᱞᱟ᱾ ᱢᱩ ᱴᱩᱰᱟᱹᱜ ᱫᱚ ᱦᱩᱭᱩᱜ ᱠᱟᱱᱟ, ᱢᱩ ᱴᱩᱰᱟᱹᱜ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ ᱟᱨ ᱨᱟᱦᱟ ᱟᱲᱟᱝ ᱠᱚ ᱢᱩ ᱛᱮᱭ ᱟᱲᱟᱝ ᱚᱪᱚᱭᱟ᱾ ᱜᱟᱹᱦᱞᱟᱹ ᱴᱩᱰᱟᱹᱜ ᱫᱚ ᱦᱩᱭᱩᱜ ᱠᱟᱱᱟ, ᱜᱟᱹᱦᱞᱟᱹ ᱫᱚ ᱨᱟᱦᱟ ᱟᱲᱟᱝ ᱚᱞ ᱠᱚᱨᱮ ᱡᱟᱯᱟᱜᱚᱜᱼᱟ, ᱚᱱᱟ ᱨᱟᱦᱟ ᱟᱲᱟᱝ ᱚᱞ ᱠᱚᱭ ᱜᱟᱹᱦᱞᱟᱹ ᱚᱪᱚᱭᱟ᱾ ᱨᱮᱞᱟ, ᱨᱮᱞᱟ ᱫᱚ ᱦᱩᱭᱩᱜ ᱠᱟᱱᱟ, ᱨᱮᱞᱟ ᱫᱚ ᱨᱟᱦᱟ ᱟᱲᱟᱝ ᱠᱚᱨᱮ ᱛᱚᱸᱜᱮᱜᱼᱟ ᱟᱨ ᱨᱟᱦᱟ ᱠᱚᱭ ᱨᱮᱞᱟᱣ ᱚᱪᱚᱭᱟ᱾ ᱯᱷᱟᱨᱠᱟ ᱫᱚ ᱦᱩᱭᱩᱜ ᱠᱟᱱᱟ, ᱡᱟᱦᱟᱱ ᱚᱞ ᱠᱚ ᱛᱟᱞᱟ ᱨᱮᱜᱮ ᱞᱟᱜᱟᱛᱚᱜᱼᱟ, ᱚᱱᱟᱛᱮ ᱚᱞ ᱨᱮᱭᱟᱜ ᱟᱲᱟᱝ ᱠᱚᱭ ᱯᱷᱟᱨᱟᱠ ᱚᱪᱚᱭᱟ᱾ ᱚᱦᱚᱫ ᱫᱚ ᱦᱩᱭᱩᱜ ᱠᱟᱱᱟ, ᱚᱦᱚᱫ ᱫᱚ ᱢᱚᱪᱟ ᱨᱮᱭᱟᱜ ᱟᱲᱟᱝ ᱥᱟᱦᱮᱫ ᱦᱚᱭ ᱥᱟᱰᱮ ᱩᱥᱠᱟᱹᱣ ᱚᱰᱚᱠ ᱨᱮᱭᱟᱜ ᱪᱤᱠᱤ᱾ ᱱᱚᱣᱟ ᱫᱚ ᱚ ᱨᱮᱭᱟᱜ ᱥᱟᱰᱮ ᱛᱮᱫ ᱛᱟᱹᱯᱩ ᱟᱲᱟᱝ ᱚᱞ ᱠᱚᱨᱮ ᱡᱟᱯᱟᱜᱚᱜᱼᱟ ᱟᱨ ᱚᱱᱟ ᱩᱥᱠᱟᱹᱣ ᱦᱚᱭ ᱫᱟᱲᱮ ᱛᱮ ᱛᱟᱹᱯᱩ ᱟᱲᱟᱝ ᱠᱚᱭ ᱯᱟᱨᱦᱟᱲ ᱚᱪᱚᱭᱟ ᱟᱨ ᱠᱮᱪᱮᱫ ᱟᱲᱟᱝ ᱞᱮᱠᱟᱭ ᱟᱲᱟᱝ ᱚᱪᱚᱭᱟ᱾ ᱟᱨ ᱢᱤᱫᱴᱟᱝ ᱦᱩᱭᱩᱜ ᱠᱟᱱᱟ ᱡᱟᱦᱟᱸ ᱫᱚ ᱱᱟᱜ ᱢᱩ ᱜᱟᱹᱦᱞᱟᱹ ᱴᱩᱰᱟᱹᱜ ᱥᱮ ᱢᱩᱜᱟᱹ ᱴᱩᱰᱟᱹᱜ ᱵᱚ ᱢᱮᱱᱮᱜᱼᱟ᱾ ᱚᱱᱟ ᱦᱚᱸ ᱚᱱᱠᱟᱱ ᱟᱹᱲᱟᱹ ᱠᱚᱨᱮ ᱜᱮᱵᱚᱱ ᱵᱮᱵᱷᱟᱨᱮᱜᱼᱟ, ᱡᱟᱦᱟᱸ ᱟᱹᱲᱟᱹ ᱫᱚ ᱟᱵᱚ ᱢᱩ ᱛᱮᱦᱚᱸ ᱵᱚ ᱟᱲᱟᱝ ᱚᱪᱚᱭᱮᱜᱼᱟ ᱟᱨ ᱜᱟᱹᱦᱞᱟᱹ ᱦᱚᱸᱵᱚᱱ ᱟᱲᱟᱝ ᱚᱪᱚᱭᱟ ᱢᱤᱫ ᱫᱷᱟᱣ ᱨᱮᱜᱮ᱾ ᱚᱱᱠᱟᱱᱟᱜ ᱟᱹᱲᱟᱹ ᱠᱚ ᱚᱞ ᱡᱚᱦᱚᱜ ᱚᱱᱟᱨᱮ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮ ᱡᱟᱯᱟᱜᱚᱜ ᱠᱟᱱᱟ᱾ ᱱᱚᱣᱟ ᱢᱩ ᱜᱟᱹᱦᱞᱟᱹ ᱴᱩᱰᱟᱹᱜ ᱦᱚᱸ ᱵᱟᱹᱲᱛᱤ ᱠᱟᱭ ᱛᱮᱫᱚ ᱨᱟᱦᱟ ᱟᱲᱟᱝ ᱚᱞ ᱠᱚᱨᱮ ᱜᱮ ᱡᱟᱯᱟᱜᱚᱜᱼᱟ᱾ ᱚᱱᱟᱛᱮ ᱨᱟᱦᱟ ᱟᱲᱟᱝ ᱢᱩ ᱛᱮᱦᱚᱸ ᱟᱨ ᱜᱟᱹᱦᱞᱟᱹ ᱦᱚᱸᱭ ᱟᱲᱟᱝ ᱚᱪᱚᱭᱟ᱾ ᱤᱱᱟᱹ ᱛᱟᱭᱚᱢ ᱚᱦ ᱨᱮᱱᱟᱜ ᱵᱮᱵᱷᱟᱨ ᱱᱚᱰᱮ ᱵᱚᱱ ᱧᱮᱞᱟ᱾ ᱚᱦ ᱫᱚ ᱠᱮᱪᱮᱫ ᱟᱲᱟᱝ ᱠᱚ ᱮᱫᱨᱮ ᱛᱮ ᱨᱚᱲ ᱚᱪᱚᱭ ᱡᱚᱠᱷᱮᱡ ᱚᱱᱟᱨᱮ ᱚᱦ ᱡᱟᱯᱟᱜᱚᱜᱼᱟ᱾ ᱡᱮᱞᱮᱠᱟ, ᱰᱮᱦᱮᱨ ᱨᱚᱲ ᱨᱮ ᱮᱰ ᱨᱮ ᱚᱦ ᱡᱮᱞᱮᱫ ᱠᱟᱛᱮ ᱰᱷᱮᱨ ᱦᱩᱭ ᱟᱠᱟᱱᱟ᱾ ᱚᱱᱠᱟᱜᱮ ᱱᱚᱰᱮ ᱨᱚᱲ ᱨᱮ ᱮᱱ ᱨᱮ ᱚᱦ ᱡᱮᱞᱮᱫ ᱠᱟᱛᱮ ᱱᱷᱟᱰᱮ ᱦᱩᱭ ᱟᱠᱟᱱᱟ, ᱡᱟᱦᱟᱸ ᱫᱚ ᱡᱳᱨ ᱛᱮ ᱟᱲᱟᱝᱚᱜ ᱠᱟᱱᱟ᱾ ᱚᱱᱠᱟᱜᱮ ᱡᱟᱦᱟᱸ ᱟᱹᱲᱟᱹ ᱠᱚᱜᱮ ᱟᱵᱚ ᱡᱳᱨ ᱛᱮᱵᱚ ᱟᱲᱟᱝ ᱚᱪᱚᱭᱮᱜᱼᱟ, ᱚᱱᱠᱟᱱᱟᱜ ᱟᱹᱲᱟᱹ ᱠᱚᱨᱮ ᱜᱮ ᱚᱦ ᱫᱚ ᱡᱟᱯᱟᱜᱚᱜ ᱠᱟᱱᱟ᱾